ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱛᱮᱞᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱦᱳᱭ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱠᱚᱢᱮᱱᱴ ᱠᱚ ᱯᱟᱲᱦᱟᱣ ᱦᱩᱭᱩᱜᱼᱟ᱾ ᱟᱸᱡᱚᱢ ᱛᱟᱵᱚᱱ ᱯᱮ ᱚᱠᱚᱭ ᱠᱚᱣᱟᱜ ᱞᱤᱧ ᱯᱟᱲᱦᱟᱣᱮᱫᱼᱟ ᱵᱟᱝᱟ᱾ ᱴᱷᱤᱠ ᱜᱮᱭᱟ ᱛᱚᱵᱮ, ᱟᱥᱤᱠ ᱦᱟᱸᱥᱫᱟ ᱯᱩᱭᱞᱩ ᱨᱮ ᱟᱹᱠᱤᱱᱟᱜ ᱠᱚᱢᱮᱱᱴ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ, ᱱᱟᱭᱤᱥ ᱥᱚᱱᱰᱮ ᱛᱮᱞᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ MS ᱵᱚᱭᱮᱥ, ᱟᱹᱰᱤ ᱱᱟᱯᱟᱭ ᱥᱚᱱᱰᱮ ᱛᱮᱞᱟ ᱦᱩᱭ ᱟᱠᱟᱱᱟ ᱫᱟᱫᱟ ᱟᱨ ᱦᱤᱞᱤ, today so beautiful looking all family member. ᱛᱟᱨᱯᱚᱨᱮ ᱦᱟᱸᱜ ᱱᱚᱰᱮ ᱦᱮᱡ ᱟᱠᱟᱱᱟ, ᱛᱟᱨᱯᱚᱨᱮ all family member from Assam. Assam ᱠᱷᱚᱱ, ᱟᱥᱟᱢ ᱠᱷᱚᱱ ᱟᱹᱰᱤ ᱥᱟᱺᱜᱤᱧ ᱠᱷᱚᱱ ᱱᱩᱠᱤᱱ ᱫᱚ ᱟᱥᱟᱢ ᱫᱤᱥᱚᱢ ᱠᱷᱚᱱ ᱠᱤᱱ ᱠᱚᱢᱮᱱᱴ ᱠᱟᱜᱼᱟ, ᱟᱹᱰᱤ ᱟᱹᱰᱤ ᱥᱟᱨᱦᱟᱣ᱾ ᱦᱳᱭ᱾ ᱵᱟᱵᱩᱞᱟᱞ ᱢᱟᱨᱰᱤ, ᱟᱹᱰᱤ ᱱᱟᱯᱟᱭ ᱥᱚᱱᱰᱮ ᱛᱮᱞᱟ, ᱡᱚᱦᱟᱨ᱾ ᱡᱚᱦᱟᱨ᱾ ᱟᱥᱤᱠ ᱦᱟᱸᱥᱫᱟ, ᱫᱟᱫᱟ ᱟᱨ ᱦᱤᱞᱤ ᱞᱟᱹᱜᱤᱫ please one like. One like ᱠᱤᱱ ᱞᱟᱹᱭ ᱠᱟᱜᱼᱟ, ᱟᱹᱰᱤ ᱟᱹᱰᱤ ᱥᱟᱨᱦᱟᱣ᱾ ᱢᱤᱱᱚᱠᱮᱛᱚᱱ ᱢᱩᱨᱢᱩ, ᱞᱚᱵᱷ ᱭᱩ ᱫᱟᱫᱟ, love you, love you, love you. ᱵᱮᱥᱨᱟ ᱵᱤᱴᱤ, ᱡᱚᱦᱟᱨ ᱜᱮ ᱵᱮᱥ ᱫᱟᱫᱟ, ᱟᱹᱰᱤ ᱱᱟᱯᱟᱭ ᱥᱚᱱᱰᱮ ᱛᱮᱞᱟ᱾ ᱛᱮᱦᱮᱧ ᱫᱚ ᱟᱹᱰᱤ ᱟᱬᱜᱟᱛ ᱨᱮ ᱥᱚᱱᱰᱮ ᱛᱮᱞᱟ ᱵᱷᱤᱰᱤᱭᱳ ᱵᱤᱱ ᱟᱹᱜᱩ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱯᱷᱨᱚᱢ ᱠᱮᱣᱡᱷᱚᱨ, ᱠᱮᱣᱡᱷᱚᱨ ᱠᱷᱚᱱ ᱵᱮᱥᱨᱟ ᱵᱤᱴᱤ ᱛᱤᱠᱤᱱ ᱠᱤᱱ ᱞᱟᱹᱭ ᱠᱮᱜᱼᱟ᱾ ᱟᱹᱰᱤ ᱟᱬᱜᱟᱛ ᱨᱮ, ᱦᱳᱭ, ᱛᱤᱥ ᱛᱟᱨᱟ ᱟᱬᱜᱟᱛ ᱜᱚᱫᱚᱜᱼᱟ, ᱛᱤᱥ ᱛᱟᱨᱟ ᱞᱮᱴ ᱜᱚᱫᱚᱜᱼᱟ, ᱚᱱᱟ ᱜᱮᱨᱮᱱᱴᱤ ᱵᱟᱹᱱᱩᱜᱼᱟ᱾ ᱩᱢᱮᱥ ᱢᱟᱹᱡᱷᱤ, ᱥᱟᱹᱜᱩᱱ ᱛᱟᱨᱟᱥᱤᱧ ᱡᱚᱦᱟᱨ ᱜᱮ ᱵᱟᱦᱟᱫᱩᱨ ᱫᱟᱫᱟ ᱟᱨ ᱦᱤᱞᱤ, ᱟᱹᱰᱤ ᱡᱷᱟᱠᱟᱥ ᱥᱚᱱᱰᱮ ᱛᱮᱞᱟ, ᱵᱤᱴᱤ ᱧᱮᱞ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱫᱟᱜ ᱠᱮᱫ ᱫᱚᱭ, ᱟᱹᱰᱤ ᱡᱷᱟᱠᱟᱥ ᱠᱚᱢᱮᱰᱤ ᱛᱟᱦᱮᱸ ᱠᱟᱱᱟ᱾ ᱟᱪᱪᱷᱟ, ᱟᱪᱪᱷᱟ, ᱫᱟᱜ ᱠᱮᱫ ᱫᱚᱭ᱾ ᱟᱹᱰᱤ ᱟᱹᱰᱤ ᱥᱟᱨᱦᱟᱣ, ᱠᱩᱥᱤ ᱠᱟᱜᱼᱟ ᱯᱮ᱾ ᱟᱹᱰᱤ ᱟᱹᱰᱤ ᱥᱟᱨᱦᱟᱣ ᱠᱩᱥᱤ ᱠᱷᱟᱹᱛᱤᱨ᱾ ᱢᱟᱨᱰᱤ ᱜᱩᱥᱴᱤ ᱚᱯᱷᱤᱥᱤᱭᱟᱞ, ᱥᱚᱱᱰᱮ ᱛᱮᱞᱟ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱥᱩᱯᱟᱨ ᱜᱮ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱛᱟᱢᱠᱤ ᱢᱩᱨᱢᱤ, ᱦᱮᱸ? ᱱᱚᱰᱮ ᱡᱚᱦᱟᱨ ᱜᱮ ᱫᱟᱫᱟ, ᱞᱟᱦᱟ ᱞᱮᱠᱟ ᱫᱚ ᱰᱟᱱᱥ ᱥᱴᱮᱯ ᱫᱚ ᱵᱟᱢ ᱪᱮᱫ ᱟᱵᱚᱱ ᱠᱟᱱ ᱫᱚ, ᱞᱟᱦᱟ ᱞᱮᱠᱟ ᱰᱮᱱᱥ ᱥᱴᱮᱯ ᱪᱮᱫ ᱵᱟᱢ ᱪᱮᱫ ᱟᱵᱚᱱ ᱠᱟᱱ ᱫᱚ? ᱪᱮᱫ ᱠᱟᱛᱷᱟ ᱠᱤᱱ ᱞᱟᱹᱭ ᱠᱮᱜᱼᱟ ᱯᱟᱞᱮ? ᱢᱟᱲᱟᱝ ᱤᱧ ᱱᱚᱣᱟ ᱪᱮᱱᱮᱞ ᱨᱮᱜᱮ ᱰᱟᱱᱥ ᱵᱷᱤᱰᱤᱭᱳ ᱠᱚᱧ ᱟᱲᱟᱜ ᱵᱟᱲᱟᱭ ᱛᱟᱦᱮᱸᱫ, ᱵᱩᱡᱷᱟᱹᱣ? ᱛᱚ ᱰᱟᱱᱥ ᱠᱟᱛᱮᱫ, ᱢᱟᱱᱮ ᱠᱳᱨᱤᱭᱳᱜᱨᱟᱯᱷ ᱠᱟᱛᱮᱫ ᱤᱧ ᱟᱲᱟᱜ ᱛᱟᱦᱮᱸᱫ, ᱯᱟᱞᱮ ᱚᱱᱟ ᱠᱟᱛᱷᱟ ᱠᱤᱱ ᱞᱟᱹᱭ ᱥᱚᱫᱚᱨᱮᱜᱼᱟ, ᱚᱱᱠᱟᱧ ᱵᱩᱡᱷᱟᱹᱣᱮᱜᱼᱟ᱾ ᱚᱱᱟ ᱦᱩᱭ ᱠᱚᱜᱼᱟ, ᱞᱟᱦᱟ ᱞᱮᱠᱟ ᱰᱟᱱᱥ ᱥᱴᱮᱯ ᱵᱟᱝ ᱪᱮᱫ ᱟᱵᱚᱱ ᱠᱟᱱ ᱫᱚ, ᱪᱮ ᱚᱱᱟ ᱠᱟᱛᱷᱟ ᱯᱟᱞᱮ᱾ ᱟᱪᱪᱷᱟ, ᱫᱩᱨᱜᱟᱹ ᱯᱨᱚᱥᱟᱫᱽ ᱦᱮᱢᱵᱨᱚᱢ, ᱟᱹᱰᱤ ᱱᱟᱯᱟᱭ ᱵᱩᱡᱷᱟᱹᱣ ᱮᱱᱟ ᱥᱚᱱᱰᱮ ᱛᱮᱞᱟ ᱵᱟᱦᱟᱫᱩᱨ ᱫᱟᱫᱟ ᱟᱨ ᱦᱤᱞᱤ ᱥᱟᱶ ᱵᱤᱴᱤ, ᱜᱚᱰ ᱵᱞᱮᱥ ᱭᱩ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱤᱯᱚᱠ ᱠᱩᱢᱟᱨ ᱚᱯᱷᱤᱥᱤᱭᱟᱞ, ᱵᱮᱥ ᱫᱟᱫᱟ, ᱥᱚᱱᱰᱮ ᱛᱮᱞᱟ ᱨᱮ ᱵᱤᱴᱤ ᱟᱹᱜᱩ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱫᱟᱫᱟ, ᱛᱮᱦᱮᱧ ᱢᱟ ᱟᱹᱰᱤ ᱦᱤᱨᱳ ᱟᱨ ᱨᱟᱹᱥᱠᱟᱹ ᱨᱮᱢ ᱧᱮᱞᱚᱜ ᱠᱟᱱ ᱫᱚ, ᱠᱟᱛᱷᱟ ᱪᱮᱫ? ᱤᱥ᱾ ᱟᱹᱰᱤ ᱦᱤᱨᱳ ᱟᱨ ᱨᱟᱹᱥᱠᱟᱹ ᱨᱮᱢ ᱧᱮᱞᱚᱜ ᱠᱟᱱ ᱫᱚ, ᱠᱟᱛᱷᱟ ᱪᱮᱫ? ᱠᱟᱛᱷᱟ ᱫᱚ ᱱᱚᱝᱠᱟ ᱚᱱᱟ ᱜᱮ᱾ ᱠᱟᱛᱷᱟ ᱫᱚ ᱱᱚᱝᱠᱟ ᱜᱮ, ᱵᱷᱤᱛᱤᱨ ᱠᱟᱛᱷᱟ ᱡᱚᱛᱚ ᱞᱟᱹᱭ ᱵᱟᱝ ᱜᱟᱱᱚᱜᱼᱟ᱾ ᱦᱳᱭ᱾ ᱟᱪᱪᱷᱟ᱾ ᱥᱩᱨᱮᱱᱫᱨᱚ ᱥᱚᱨᱮᱱ, ᱟᱹᱰᱤ ᱪᱮᱦᱨᱟ ᱥᱚᱸᱰᱮ ᱛᱮᱞᱟ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱟᱪᱪᱷᱟ᱾ ᱨᱟᱢᱚ ᱴᱩᱰᱩ, ᱵᱷᱤᱰᱤᱭᱳ 6.12 AM᱾ ᱪᱮᱫ ᱛᱟᱨᱟ ᱮ ᱠᱚᱢᱮᱱᱴ ᱠᱟᱜᱼᱟ? ᱟᱹᱰᱤ ᱟᱹᱰᱤ ᱥᱟᱨᱦᱟᱣ, ᱡᱟᱦᱟᱱᱟᱜ ᱜᱮ ᱦᱩᱭ ᱠᱚᱜ᱾ ᱠᱟᱨᱤᱭᱟ ᱢᱟᱨᱰᱤ ᱫᱟᱫᱟ ᱟᱨ ᱦᱤᱞᱤ ᱡᱚᱦᱟᱨ ᱜᱮ᱾ ᱡᱚᱦᱟᱨ ᱜᱮ᱾ ᱵᱤ ᱢᱟᱨᱰᱤ ᱵᱟᱹᱵᱩ ᱯᱨᱚᱰᱟᱠᱥᱚᱱ, ᱱᱚᱰᱮ BS ᱫᱟᱫᱟ, ᱵᱤᱴᱤ ᱤᱧᱟᱹᱜ ᱢᱟᱢᱚ ᱚᱲᱟᱜ ᱫᱚ ᱚᱠᱟᱨᱮ? ᱵᱤᱴᱤᱭᱟᱜ ᱢᱟᱢᱚ ᱚᱲᱟᱜ ᱫᱚ? ᱥᱚᱵᱟᱱᱰᱤ᱾ ᱵᱤᱴᱤᱭᱟᱜ ᱢᱟᱢᱚ ᱚᱲᱟᱜ ᱫᱚ ᱥᱚᱵᱟᱱᱰᱤ᱾ ᱱᱩᱠᱩᱣᱟᱜ ᱚᱲᱟᱜ ᱡᱟᱦᱟᱸ ᱨᱮ, ᱵᱤᱴᱤᱭᱟᱜ ᱢᱟᱢᱚ ᱚᱲᱟᱜ ᱦᱚᱸ ᱚᱸᱰᱮ ᱜᱮ᱾ ᱚᱸᱰᱮ ᱜᱮ᱾ ᱟᱪᱪᱷᱟ, ᱢᱟᱱᱮ ᱱᱩᱠᱩ ᱰᱟᱺᱜᱩᱣᱟᱹ ᱡᱚᱠᱷᱟ ᱠᱟᱱᱟ, ᱱᱤᱛᱟᱜ ᱫᱚ ᱵᱟᱝ, ᱰᱟᱺᱜᱩᱣᱟᱹ ᱡᱚᱠᱷᱟ᱾ ᱥᱟᱹᱞᱩᱨᱟᱢ ᱵᱮᱥᱨᱟ ᱚᱯᱷᱤᱥᱤᱭᱟᱞ, ᱡᱚᱦᱟᱨ ᱜᱮ ᱵᱟᱦᱟᱫᱩᱨ ᱫᱟᱫᱟ ᱟᱨ ᱦᱤᱞᱤ, ᱟᱹᱰᱤ ᱵᱮᱥ ᱥᱚᱸᱰᱮ ᱛᱮᱞᱟ ᱦᱩᱭ ᱟᱠᱟᱱᱟ᱾ ᱠᱟᱹᱞᱤ ᱵᱟᱹᱦᱩ ᱠᱚᱢᱮᱰᱤ ᱵᱷᱤᱰᱤᱭᱳ ᱟᱹᱰᱤ ᱵᱮᱥ ᱦᱩᱭ ᱟᱠᱟᱱᱟ, ᱟᱨ ᱩᱲᱤᱭᱟᱹ ᱠᱚᱢᱮᱰᱤ ᱵᱷᱤᱰᱤᱭᱳ ᱛᱟᱢ ᱪᱷᱟᱰᱤᱵᱚ ᱱᱩᱣᱟ ᱜᱟᱰᱤ ᱟᱢᱮ ᱯᱤᱸᱫᱷᱤᱵᱚ ᱯᱷᱳᱴᱳ ᱟᱹᱰᱤ ᱱᱟᱯᱟᱭ ᱦᱩᱭ ᱟᱠᱟᱱᱟ᱾ ᱯᱷᱨᱚᱢ ᱵᱤᱥᱟᱠᱷᱟᱯᱟᱴᱱᱟ, ᱟᱱᱫᱷᱨᱚ ᱯᱨᱚᱫᱮᱥ᱾ ᱟᱱᱫᱷᱨᱚ ᱯᱨᱚᱫᱮᱥ ᱠᱷᱚᱡ᱾ ᱟᱪᱪᱷᱟ, ᱱᱩᱠᱤᱱ ᱫᱚ ᱵᱟᱱᱟᱨ ᱜᱮ ᱦᱟᱸᱜ ᱠᱤᱱ ᱧᱮᱞ ᱠᱟᱜᱼᱟ᱾ ᱦᱳᱭ᱾ ᱥᱟᱹᱞᱩᱨᱟᱢ ᱵᱮᱥᱨᱟ, ᱱᱚᱣᱟ ᱩᱲᱤᱭᱟᱹ ᱠᱚᱢᱮᱰᱤ ᱦᱚᱸ ᱠᱤᱱ ᱧᱮᱞ ᱠᱟᱜᱼᱟ, ᱟᱨ ᱛᱚᱢᱮ ᱪᱚᱲᱤᱵᱚ ᱱᱩᱣᱟ ᱜᱟᱰᱤ, ᱟᱨ ᱥᱟᱱᱛᱟᱲ ᱠᱚᱢᱮᱰᱤ ᱚᱠᱟ ᱠᱟᱹᱞᱤ ᱵᱟᱹᱦᱩ᱾ ᱛᱚ ᱟᱹᱰᱤ ᱟᱹᱰᱤ ᱥᱟᱨᱦᱟᱣ, ᱵᱟᱱᱟᱨ ᱵᱤᱱ ᱧᱮᱞ ᱠᱟᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱟᱪᱪᱷᱟ, ᱥᱟᱨᱦᱟᱣ᱾ ᱥᱤᱝᱨᱟᱹᱭ ᱢᱩᱨᱢᱩ, ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ, ᱥᱟᱱᱟᱢ ᱠᱚ ᱱᱟᱯᱟᱭ ᱜᱮ᱾ ᱳᱭᱮᱥᱴ ᱵᱮᱝᱜᱚᱞ, ᱡᱷᱟᱲᱜᱨᱟᱢ ᱠᱷᱚᱡ ᱠᱤᱱ ᱞᱟᱹᱭᱮᱜᱼᱟ ᱱᱩᱠᱤᱱ ᱫᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱡᱷᱟᱲᱜᱨᱟᱢ ᱯᱟᱦᱴᱟ ᱠᱷᱚᱡ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱟᱹᱰᱤ ᱱᱟᱯᱟᱭ ᱥᱚᱸᱰᱮ ᱛᱮᱞᱟ ᱫᱟᱫᱟ ᱟᱨ ᱦᱤᱞᱤ, ᱵᱤᱴᱤ ᱦᱚᱸ, ᱵᱤᱴᱤ ᱦᱚᱸ ᱟᱹᱰᱤ ᱟᱹᱰᱤ ᱥᱟᱨᱦᱟᱣ ᱠᱚ ᱮᱢ ᱟᱹᱰᱤ ᱟᱹᱰᱤ ᱠᱟᱣᱫᱮᱭᱟ᱾ ᱥᱟᱨᱦᱟᱣ ᱟᱹᱵᱤᱱ ᱦᱚᱸ᱾ ᱤᱭᱩᱡᱟᱨ XS5UG, ᱱᱚᱰᱮ ᱠᱤᱱ ᱞᱟᱹᱭ ᱠᱮᱫᱼᱟ, ᱡᱚᱦᱟᱨ ᱜᱮ ᱵᱟᱦᱟᱫᱩᱨ ᱵᱚᱭᱦᱟ ᱟᱨ ᱨᱟᱱᱤ ᱥᱚᱨᱮᱱ᱾ ᱟᱪᱪᱷᱟ, ᱟᱨ ᱵᱤᱴᱤ, ᱟᱹᱞᱤᱧ ᱜᱮ ᱱᱮᱯᱟᱞ ᱨᱮᱱ, ᱱᱚᱝᱠᱟ ᱜᱮ ᱱᱟᱯᱟᱭ ᱱᱟᱯᱟᱭ ᱠᱚᱢᱮᱰᱤ ᱵᱷᱤᱰᱤᱭᱳ ᱟᱹᱜᱩᱭ ᱛᱟᱵᱚᱱ ᱯᱮ᱾ ᱱᱮᱯᱟᱞ ᱠᱷᱚᱱ, ᱱᱩᱠᱤᱱ ᱫᱚ ᱱᱮᱯᱟᱞ ᱠᱷᱚᱱ, ᱟᱹᱰᱤ ᱟᱹᱰᱤ ᱥᱟᱨᱦᱟᱣ᱾ ᱮ ᱵᱟᱵᱟ᱾ ᱱᱮᱯᱟᱞ ᱯᱟᱦᱴᱟ ᱠᱷᱚᱡ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱩᱱᱟᱹᱜ ᱡᱷᱟᱹᱞ ᱨᱮ ᱛᱟᱦᱮᱸ ᱠᱟᱛᱮ ᱦᱚᱸ ᱯᱮ ᱧᱮᱞᱮᱜᱼᱟ᱾ ᱧᱮᱞᱮᱜᱼᱟ, ᱟᱹᱰᱤ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱪᱤᱱᱛᱟᱹᱢᱚᱬᱤ ᱥᱚᱨᱮᱱ, ᱟᱹᱰᱤ ᱱᱟᱯᱟᱭ ᱥᱚᱸᱰᱮ ᱛᱮᱞᱟ, ᱟᱹᱰᱤ ᱫᱤᱱ ᱯᱚᱨᱮ ᱞᱤᱧ ᱧᱮᱞ ᱠᱮᱜᱼᱟ, ᱥᱚᱢᱚᱭ ᱵᱟᱹᱞᱤᱧ ᱧᱟᱢ ᱛᱟᱦᱮᱸ ᱠᱟᱱᱟ, ᱚᱱᱟ ᱠᱷᱟᱹᱛᱤᱨ ᱛᱮ ᱱᱤᱛ ᱫᱚᱞᱤᱧ ᱧᱮᱞ ᱤᱫᱤᱭᱟ ᱫᱤᱱᱟᱹᱢ ᱦᱤᱞᱳᱜ ᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱧᱮᱞ ᱵᱤᱱ᱾ ᱧᱮᱞ ᱠᱷᱟᱹᱛᱤᱨ ᱧᱮᱞ ᱛᱟᱵᱚᱱ ᱯᱮ᱾ ᱵᱟᱦᱟ ᱵᱷᱟᱣᱟᱨ ᱯᱨᱚᱰᱟᱠᱥᱚᱱ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱥᱩᱱᱟ ᱥᱚᱨᱮᱱ, ᱱᱚᱰᱮ ᱠᱤᱱ ᱤᱧᱟᱹᱜ ᱠᱚᱢᱮᱱᱴ ᱞᱟᱹᱭ ᱵᱤᱱ ᱫᱟᱫᱟ ᱟᱨ ᱦᱤᱞᱤ, ᱤᱧ ᱜᱮ ᱥᱩᱱᱟ ᱥᱚᱨᱮᱱ, ᱟᱨᱟᱨᱯᱩᱨ ᱠᱷᱚᱱ᱾ ᱟᱪᱪᱷᱟ, ᱩᱲᱤᱥᱥᱟ ᱠᱷᱚᱱ ᱤᱧ ᱵᱟᱹᱦᱩ ᱧᱤᱨ ᱮᱱᱟᱭ, ᱚᱱᱟᱛᱮ ᱠᱚᱢᱮᱰᱤ ᱵᱮᱱᱟᱣ ᱵᱤᱱ᱾ ᱟᱪᱪᱷᱟ, ᱟᱪᱪᱷᱟ, ᱟᱡ ᱵᱟᱹᱦᱩᱭ ᱧᱤᱨ ᱮᱱᱟᱭ ᱚᱱᱟᱛᱮ ᱠᱚᱢᱮᱰᱤ, ᱥᱮ ᱥᱟᱹᱨᱤᱜᱮ ᱵᱟᱹᱦᱩ ᱛᱟᱢᱮ ᱧᱤᱨ ᱟᱠᱟᱱᱟᱭ ᱚᱱᱟ ᱠᱷᱟᱹᱛᱤᱨ ᱠᱚᱢᱮᱰᱤ? ᱦᱳᱭ, ᱦᱳᱭ᱾ ᱵᱟᱝ ᱵᱩᱡᱷᱟᱹᱜ ᱠᱟᱱᱟ ᱡᱮ ᱠᱚᱢᱮᱰᱤ ᱧᱩᱛᱩᱢ ᱵᱟᱹᱦᱩᱭ ᱧᱤᱨ ᱮᱱᱟᱭ ᱚᱱᱟ, ᱥᱮ ᱟᱢ ᱵᱟᱹᱦᱩᱭ ᱧᱤᱨᱮᱱ ᱠᱷᱟᱹᱛᱤᱨ ᱠᱚᱢᱮᱰᱤ ᱵᱮᱱᱟᱣ ᱦᱩᱭᱩᱜ ᱠᱟᱱᱟ, ᱡᱮ ᱤᱧ ᱵᱟᱹᱦᱩᱭ ᱧᱤᱨ ᱮᱱᱟ, ᱠᱚᱢᱮᱰᱤ ᱵᱮᱱᱟᱣ ᱦᱩᱭᱩᱜ ᱠᱟᱱᱟ᱾ ᱟᱪᱪᱷᱟ, ᱡᱟᱦᱟᱸ ᱜᱚᱫ ᱟᱠᱟᱱ ᱜᱮ᱾ ᱫᱩᱥᱨᱟᱹ ᱠᱚᱢᱮᱱᱴ ᱛᱟᱵᱚᱱ ᱵᱤᱱ᱾ ᱦᱳᱭ, ᱦᱳᱭ, ᱡᱟᱦᱟᱸ ᱜᱚᱫ ᱟᱠᱟᱱ ᱜᱮ, ᱤᱧ ᱵᱟᱹᱦᱩᱭ ᱧᱤᱨ ᱮᱱᱟ, ᱚᱱᱟ ᱴᱟᱭᱴᱮᱞ ᱞᱮᱠᱟ ᱦᱚᱸ ᱵᱩᱡᱷᱟᱹᱜ ᱠᱟᱱᱟ᱾ ᱪᱮᱫ ᱦᱚᱸ ᱵᱨᱮᱠᱮᱴ ᱯᱷᱨᱮᱠᱮᱴ ᱵᱟᱹᱠᱤᱱ ᱮᱢ ᱠᱟᱜᱼᱟ, ᱚᱱᱟ ᱠᱷᱟᱹᱛᱤᱨ ᱵᱟᱝ ᱴᱷᱤᱠᱟᱹᱜ ᱠᱟᱱᱟ᱾ ᱟᱪᱪᱷᱟ, ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱜᱮ ᱵᱟᱦᱟᱫᱩᱨ ᱫᱟᱫᱟ, ᱟᱹᱛᱩ ᱵᱟᱹᱦᱩ ᱠᱩᱲᱤ ᱠᱟᱛᱷᱟ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱢᱩᱱᱩ ᱫᱟᱫᱟ ᱛᱮᱠᱚ ᱥᱟᱶ ᱜᱮ ᱵᱮᱱᱟᱣ ᱵᱤᱱ, ᱢᱩᱱᱩ ᱫᱟᱫᱟ ᱛᱮᱠᱚ ᱥᱟᱶ ᱟᱦᱟᱜ ᱟᱹᱛᱩ ᱵᱟᱹᱦᱩ ᱠᱩᱲᱤ ᱠᱟᱛᱷᱟ ᱵᱷᱤᱰᱤᱭᱳ ᱵᱮᱱᱟᱣ, ᱵᱟᱠᱷᱟᱱ ᱫᱚ ᱟᱹᱰᱤ ᱱᱟᱯᱟᱭ᱾ ᱟᱞᱮ ᱚᱲᱟᱜ ᱨᱮ ᱟᱹᱰᱤ ᱡᱳᱨ ᱠᱚ ᱠᱩᱥᱤᱭᱟᱜ ᱠᱟᱱᱟ᱾ ᱠᱟᱹᱢᱤ ᱞᱟᱸᱜᱟ ᱵᱮᱲᱟ ᱨᱮ ᱟᱯᱮᱭᱟᱜ ᱵᱷᱤᱰᱤᱭᱳ ᱧᱮᱞᱛᱮ ᱢᱤᱫ ᱜᱷᱟᱹᱲᱤᱡ ᱟᱨ ᱞᱟᱸᱫᱟ ᱜᱚᱫᱟ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱪᱪᱚᱱᱜᱚᱲᱟ, ᱤᱥᱴ ᱥᱤᱝᱵᱷᱩᱢ, ᱡᱷᱟᱲᱠᱷᱚᱸᱰ ᱠᱷᱚᱱ ᱠᱤᱱ ᱞᱟᱹᱭᱮᱫᱼᱟ ᱱᱩᱠᱤᱱ ᱫᱚ᱾ ᱟᱪᱪᱷᱟ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱠᱮᱥ ᱢᱩᱨᱢᱩ, ᱥᱟᱱᱛᱤ ᱢᱩᱨᱢᱩ ᱛᱤᱠᱤᱱ ᱠᱤᱱ ᱞᱟᱹᱭ ᱠᱮᱜᱼᱟ, ᱨᱟᱠᱮᱥ ᱢᱩᱨᱢᱩ᱾ ᱟᱪᱪᱷᱟ, ᱥᱟᱱᱛᱤ ᱢᱩᱨᱢᱩ, ᱨᱟᱠᱮᱥ ᱢᱩᱨᱢᱩ, ᱥᱟᱱᱛᱤ ᱢᱩᱨᱢᱩ, ᱨᱟᱠᱮᱥ ᱢᱩᱨᱢᱩ, ᱢᱟᱱᱮ ᱥᱟᱱᱛᱤ ᱢᱩᱨᱢᱩᱣᱟᱜ ᱪᱮᱱᱮᱞ ᱨᱮ ᱚᱸᱰᱮ ᱦᱟᱸᱜ ᱠᱚᱢᱮᱱᱴ ᱠᱟᱛᱮ ᱦᱮᱡ ᱟᱠᱟᱱᱟ ᱡᱮ ᱨᱟᱠᱮᱥ ᱢᱩᱨᱢᱩ ᱦᱩᱭ ᱠᱚᱜᱼᱟ, ᱟᱹᱠᱤᱱ ᱚᱲᱟᱜ ᱨᱮᱱ ᱠᱟᱱᱟ ᱠᱤᱱ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱥᱟᱱᱟᱢ ᱠᱚᱯᱮ ᱠᱚᱢᱮᱱᱴ ᱠᱮᱜᱼᱟ᱾ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱦᱳᱭ᱾ ᱢᱤᱫᱴᱮᱱ ᱵᱷᱤᱰᱤᱭᱳ ᱥᱮᱱ ᱵᱚᱱ ᱪᱟᱞᱟᱜᱼᱟ, ᱚᱠᱟ ᱠᱟᱹᱴᱤᱡ ᱵᱟᱹᱲᱛᱤ ᱧᱚᱜ ᱯᱮ ᱧᱮᱞ ᱠᱟᱜᱼᱟ᱾ ᱵᱟᱹᱲᱛᱤ ᱢᱟ ᱦᱟᱸᱜ ᱱᱤᱛ ᱢᱟ ᱦᱟᱸᱜ ᱴᱨᱮᱱᱰ ᱨᱮᱢᱟ ᱟᱹᱛᱩ ᱵᱟᱹᱦᱩ ᱠᱩᱲᱤ ᱜᱮ ᱦᱟᱸᱜ, ᱥᱮ ᱵᱟᱝ? ᱟᱹᱛᱩ ᱵᱟᱹᱦᱩ ᱠᱩᱲᱤ ᱜᱮ ᱦᱟᱸᱜ ᱪᱟᱞᱟᱣ ᱠᱟᱱᱟ᱾ ᱛᱚ ᱨᱤᱥᱮᱱᱴ ᱟᱹᱛᱩ ᱵᱟᱹᱦᱩ ᱠᱩᱲᱤ ᱵᱟᱨᱥᱤᱧ ᱞᱟᱦᱟ ᱨᱮᱞᱤᱧ ᱟᱲᱟᱜ ᱞᱮᱜᱼᱟ ᱢᱤᱫᱴᱮᱱ, ᱡᱮ ᱪᱟᱥ ᱠᱟᱹᱢᱤᱭᱟᱜ, ᱦᱳᱭ, ᱪᱟᱥ ᱠᱟᱹᱢᱤᱭᱟᱜ, ᱚᱱᱮ ᱚᱱᱟ ᱠᱟᱹᱴᱤᱡ ᱵᱚᱱ ᱧᱮᱞ ᱧᱚᱜᱟ᱾ ᱟᱹᱰᱤ ᱟᱹᱰᱤ ᱫᱩᱞᱟᱹᱲ ᱯᱮ ᱮᱢ ᱟᱹᱰᱤ ᱟᱹᱰᱤ ᱫᱩᱞᱟᱹᱲ ᱯᱮ ᱮᱢ ᱠᱟᱣᱟ, ᱟᱹᱰᱤ ᱨᱟᱹᱥᱠᱟᱹ ᱵᱩᱡᱷᱟᱹᱣᱮᱱᱟ᱾ ᱛᱚ ᱱᱚᱣᱟ ᱨᱮᱱᱟᱜ ᱠᱟᱹᱴᱤᱡ ᱵᱚᱱ ᱧᱮᱞᱟ ᱪᱮᱫ ᱟᱠᱟᱱᱟᱜ ᱠᱚᱢᱮᱱᱴ ᱠᱚ ᱥᱮᱴᱮᱨ ᱟᱠᱟᱱᱟ᱾ ᱦᱳᱭ᱾ ᱡᱮᱦᱩ 64,000 ᱠᱚ ᱧᱮᱞ ᱠᱟᱜᱼᱟ 2 ᱰᱮ ᱨᱮ, ᱵᱟᱨᱥᱤᱧ ᱨᱮ᱾ ᱨᱤᱭᱮᱞ ᱠᱚᱢᱮᱰᱤᱭᱟᱱ ᱵᱟᱦᱟᱫᱩᱨ ᱫᱟᱫᱟ, ᱥᱚᱨᱮᱱ ᱥᱩᱯᱩᱨ, ᱯᱷᱟᱹᱜᱩ ᱠᱤᱥᱠᱩ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ MS ᱵᱚᱭᱮᱡᱽ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱪᱪᱷᱟ᱾ ᱟᱹᱰᱤ ᱟᱹᱰᱤ ᱥᱟᱨᱦᱟᱣ᱾ ᱥᱤᱵᱟᱱᱤ ᱥᱚᱨᱮᱱ, ᱥᱯᱤᱪᱞᱮᱥ ᱵᱟᱦᱟᱫᱩᱨ ᱫᱟᱫᱟ ᱟᱨ ᱨᱟᱱᱟ ᱦᱤᱞᱤ᱾ ᱟᱪᱪᱷᱟ, ᱟᱹᱰᱤ ᱟᱹᱰᱤ ᱥᱟᱨᱦᱟᱣ᱾ ᱵᱷᱚᱜᱚᱵᱟᱱ, ᱱᱚᱰᱮ, ᱣᱟᱣ, ᱟᱹᱰᱤ ᱠᱚᱲᱟ ᱵᱟᱦᱟᱫᱩᱨ ᱫᱟᱫᱟ᱾ ᱟᱹᱰᱤ ᱟᱹᱰᱤ ᱥᱟᱨᱦᱟᱣ᱾ ᱟᱭᱟᱱ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱡᱷᱩᱱᱟᱨᱟᱢ ᱴᱩᱰᱩ, ᱥᱩᱯᱟᱨ ᱠᱚᱢᱮᱰᱤ ᱥᱤᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱨᱰᱤ ᱜᱳᱥᱴᱤ ᱚᱯᱷᱤᱥ, ᱥᱩᱯᱟᱨ ᱥᱟᱱᱛᱟᱲᱤ ᱠᱚᱢᱮᱰᱤ, ᱵᱮᱥ ᱫᱟᱫᱟ ᱮᱱᱰ ᱦᱤᱞᱤ᱾ ᱟᱪᱪᱷᱟ, ᱥᱚ ᱯᱷᱟᱱᱤ ᱠᱚᱢᱮᱰᱤ, ᱯᱚᱨᱟᱱᱤ ᱥᱚᱨᱮᱱ᱾ ᱛᱚ ᱥᱤᱛᱟ ᱢᱟᱨᱰᱤ, ᱟᱹᱰᱤ ᱢᱚᱡᱟ ᱠᱚᱢᱮᱰᱤ᱾ ᱟᱪᱪᱷᱟ, ᱵᱟᱯᱩᱡᱤ ᱢᱩᱨᱢᱩ, ᱦᱟᱦᱟ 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 ᱦᱟᱦᱟ, ᱠᱷᱟᱹᱞᱤ ᱞᱟᱸᱫᱟ, ᱩᱱᱤ ᱫᱚ ᱦᱟᱸᱜ ᱞᱟᱸᱫᱟ᱾ ᱟᱨ ᱴᱩᱰᱩ, ᱟᱹᱰᱤ ᱥᱩᱯᱟᱨ ᱠᱷᱚᱱ ᱰᱩᱯᱟᱨ ᱦᱤᱴ ᱥᱩᱯᱟᱨ ᱫᱟᱫᱟ, ᱯᱟᱨᱴ 37 ᱟᱹᱜᱩᱭ ᱛᱟᱵᱚᱱ ᱵᱤᱱ᱾ ᱟᱪᱪᱷᱟ, ᱯᱟᱨᱴ 37 ᱱᱩᱠᱤᱱ ᱠᱤᱱ ᱠᱚᱭ ᱦᱩᱭ ᱠᱮᱫ ᱜᱮᱭᱟ᱾ ᱧᱮᱞᱟᱵᱚᱱ ᱦᱟᱸᱜ, ᱟᱹᱜᱩᱭᱟᱵᱚᱱ ᱵᱟᱹᱭ ᱵᱟᱹᱭ ᱛᱮ, ᱱᱚᱣᱟ ᱢᱟ ᱦᱟᱸᱜ ᱪᱟᱹᱞᱩ ᱠᱚᱜ ᱜᱮᱭᱟ᱾ ᱟᱪᱪᱷᱟ, ᱤᱭᱩᱡᱟᱨ WH4, very nice, ᱟᱯᱠᱟ ᱥᱩᱱᱫᱚᱨ, ᱱᱟᱭᱤᱥ, ᱥᱩᱯᱟᱨ, ᱟᱹᱰᱤ ᱟᱹᱰᱤ ᱥᱟᱨᱦᱟᱣ᱾ ᱵᱮᱥᱨᱟ ᱵᱤᱴᱤ ᱠᱷᱟᱹᱞᱤ ᱞᱟᱸᱫᱟ ᱠᱟᱜᱼᱟᱭ, BH official, nice video. ᱟᱹᱰᱤ ᱟᱹᱰᱤ ᱥᱟᱨᱦᱟᱣ᱾ ᱟᱪᱪᱷᱟ, ᱢᱩᱠᱛᱟᱢᱚᱬᱤ ᱦᱮᱢᱵᱨᱚᱢ, ᱵᱚᱦᱩᱛ ᱥᱩᱱᱫᱚᱨ᱾ ᱵᱩᱫᱷᱨᱟᱢ ᱢᱩᱨᱢᱩ, ᱵᱮᱥᱴ ᱠᱚᱢᱮᱰᱤ᱾ ᱥᱩᱨᱮᱱᱫᱨᱚ ᱥᱚᱨᱮᱱ ᱠᱷᱟᱹᱞᱤ ᱞᱟᱸᱫᱟ ᱠᱟᱜᱼᱟᱭ᱾ ᱪᱚᱱᱫᱚᱱ ᱢᱩᱨᱢᱩ, ᱥᱩᱯᱟᱨ ᱵᱟᱦᱟᱫᱩᱨ ᱫᱟ᱾ SHO official, super ᱠᱷᱚᱱ ᱥᱩᱯᱟᱨ, ᱥᱩᱯᱟᱨ ᱰᱩᱯᱟᱨ ᱦᱤᱴ᱾ ᱫᱮᱣᱜᱷᱚᱨ ᱡᱷᱟᱲᱠᱷᱚᱸᱰ ᱠᱷᱚᱱ ᱠᱤᱱ ᱞᱟᱹᱭ ᱠᱟᱜᱼᱟ ᱱᱩᱠᱤᱱ ᱫᱚ, ᱫᱮᱣᱜᱷᱚᱨ ᱡᱷᱟᱲᱠᱷᱚᱸᱰ ᱠᱷᱚᱱ᱾ ᱨᱤᱭᱮᱞ ᱠᱚᱢᱮᱰᱤᱭᱟᱱ ᱵᱟᱦᱟᱫᱩᱨ ᱫᱟ, ᱵᱤᱫᱽᱭᱟᱥᱟᱜᱚᱨ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱥᱚᱨᱮᱱ ᱥᱤᱠᱟᱹᱨᱤᱭᱟᱹ, ᱥᱩᱯᱟᱨ ᱠᱚᱢᱮᱰᱤ BH ᱫᱟᱫᱟ, ᱟᱹᱰᱤ ᱢᱚᱡᱽ BH ᱫᱟᱫᱟ᱾ ᱱᱤᱵᱟᱭ ᱥᱚᱨᱮᱱ, ᱛᱟᱯᱚᱨᱮ ᱱᱤᱨᱚᱡᱽ ᱥᱚᱨᱮᱱ, ᱟᱹᱰᱤ ᱵᱮᱥᱴ, ᱰᱩᱢᱠᱟᱹ ᱠᱷᱚᱱ ᱱᱩᱠᱤᱱ ᱫᱚ, ᱰᱩᱢᱠᱟᱹ ᱠᱷᱚᱱ ᱠᱤᱱ ᱞᱟᱹᱭ ᱠᱟᱜᱼᱟ᱾ ᱥᱤᱵ ᱥᱚᱝᱠᱚᱨ ᱦᱮᱢᱵᱨᱚᱢ, ᱟᱹᱰᱤ ᱡᱟᱠᱟᱥ ᱜᱮ ᱦᱩᱭ ᱟᱠᱟᱱᱟ, ᱥᱟᱨᱦᱟᱣ ᱡᱚᱦᱟᱨ᱾ ᱟᱨ ᱨᱚᱵᱤᱞᱳᱪᱚᱱ ᱢᱩᱨᱢᱩ, ᱱᱟᱭᱤᱥ᱾ ᱛᱚ ᱢᱚᱝᱜᱚᱞ ᱴᱩᱰᱩ, ᱵᱟᱯᱮ ᱥᱮᱨᱮᱧ ᱞᱮᱜᱼᱟ, ᱵᱟᱹᱫᱽ ᱠᱟᱹᱢᱤ ᱛᱟᱹᱦᱩ ᱛᱟᱡᱟ ᱠᱚᱜᱼᱟ᱾ ᱟᱪᱪᱷᱟ, ᱟᱪᱪᱷᱟ, ᱥᱮᱨᱮᱧ ᱠᱟᱛᱷᱟ ᱜᱮ ᱞᱟᱹᱭ ᱥᱚᱫᱚᱨ ᱠᱟᱜᱼᱟ, ᱴᱷᱤᱠ ᱜᱮᱭᱟ᱾ ᱟᱪᱪᱷᱟ, ᱫᱩᱠᱷᱩᱨᱟᱢ ᱦᱟᱸᱥᱫᱟ ᱱᱚᱰᱮ ᱮᱠᱪᱩᱭᱮᱞᱤ ᱨᱤᱭᱮᱞ ᱤᱱᱥᱤᱰᱮᱱᱴ ᱠᱟᱱᱟ, ᱵᱷᱮᱨᱤ ᱱᱟᱭᱤᱥ, thanks. ᱟᱪᱪᱷᱟ, ᱨᱤᱭᱮᱞ ᱮᱠᱥᱤᱰᱮᱱᱴ ᱢᱮᱱᱫᱚ ᱟᱠᱚ ᱥᱮᱫ ᱨᱮ ᱯᱟᱞᱮ ᱱᱚᱝᱠᱟ ᱦᱩᱭ ᱠᱚᱜ ᱜᱮᱭᱟ᱾ ᱦᱩᱭ ᱠᱚᱜᱼᱟ᱾ ᱱᱚᱝᱠᱟ ᱠᱚ ᱠᱷᱟᱹᱯᱟᱹᱨᱤ ᱵᱟᱲᱟ ᱟᱠᱟᱱ ᱜᱮᱭᱟ ᱵᱟᱹᱫᱽ ᱠᱟᱹᱢᱤ ᱡᱚᱠᱷᱟ, ᱱᱤᱦᱟᱹᱛᱤ ᱦᱩᱭᱩᱜ ᱜᱮᱭᱟ ᱱᱚᱝᱠᱟ ᱦᱟᱸᱜ᱾ ᱚᱱᱟ ᱠᱚ ᱧᱮᱞ ᱵᱟᱲᱟ ᱠᱟᱛᱮᱫ ᱜᱮ ᱠᱚᱢᱮᱰᱤ ᱠᱚᱵᱚᱱ ᱵᱮᱱᱟᱣᱮᱫᱼᱟ᱾ ᱥᱟᱞᱟᱭ ᱢᱩᱨᱢᱩ, ᱟᱹᱰᱤ ᱯᱮ ᱠᱚᱲᱟ ᱟᱠᱟᱜᱼᱟ ᱵᱟᱦᱟᱫᱩᱨ ᱫᱟ᱾ ᱟᱪᱪᱷᱟ, ᱥᱳᱢᱵᱟᱨᱤ ᱴᱩᱰᱩ, ᱵᱮᱥ ᱫᱟ, ᱡᱚᱛᱚ ᱠᱚᱢᱮᱰᱤ ᱵᱷᱤᱰᱤᱭᱳ ᱨᱮᱜᱮ ᱥᱚᱠᱛᱚ ᱫᱟᱞᱮ ᱡᱚᱢᱮᱜᱼᱟ, ᱟᱹᱰᱤ ᱫᱩᱠᱤᱧ ᱵᱩᱡᱷᱟᱹᱣᱮᱜᱼᱟ᱾ ᱠᱚᱢᱮᱰᱤ ᱩᱱ ᱡᱚᱠᱷᱟᱜ ᱵᱩᱡᱷᱟᱹᱜᱼᱟ, ᱛᱤᱱ ᱡᱚᱠᱷᱟᱜ ᱢᱤᱫ ᱦᱚᱲ ᱫᱟᱞᱮ ᱡᱚᱢᱟᱭ, ᱢᱟᱱᱮ ᱠᱚᱢᱮᱰᱤᱭᱟᱱ ᱞᱮᱠᱟᱱ ᱠᱚ ᱡᱩᱫᱤ ᱫᱟᱞ ᱠᱚ ᱡᱚᱢᱟ, ᱮᱸᱰᱮᱱᱟᱜ ᱞᱟᱸᱫᱟ ᱵᱩᱡᱷᱟᱹᱜᱼᱟ᱾ ᱚ, ᱱᱩᱭ ᱫᱚᱠᱚ ᱫᱟᱞ ᱠᱮᱫᱮᱭᱟ, ᱱᱚᱜᱼᱚᱭ ᱱᱚᱣᱟ ᱠᱷᱟᱹᱛᱤᱨ ᱠᱚ ᱫᱟᱞ ᱠᱮᱫᱮᱭᱟ᱾ ᱛᱚ ᱚᱱᱟ ᱠᱷᱟᱹᱛᱤᱨ ᱜᱮ ᱫᱟᱞ ᱠᱚᱫᱚ ᱛᱟᱦᱮᱱ ᱜᱮᱭᱟ᱾ ᱟᱨ ᱠᱚᱢᱮᱰᱤ ᱫᱚ ᱚᱱᱟ ᱫᱟᱞ ᱡᱚᱢ ᱜᱮ, ᱦᱤᱱᱫᱤ ᱠᱤ ᱩᱲᱤᱭᱟ ᱠᱤ ᱵᱟᱝᱞᱟ ᱯᱷᱤᱞᱢ, ᱡᱟᱦᱟᱸ ᱯᱷᱤᱞᱢ ᱨᱮᱜᱮ, ᱥᱟᱣᱩᱛᱷ ᱯᱷᱤᱞᱢ ᱠᱚᱨᱮ ᱧᱮᱞ ᱯᱮ, ᱠᱚᱢᱮᱰᱤ ᱩᱱᱠᱩ ᱵᱨᱚᱦᱢᱟᱱᱚᱱᱫ ᱠᱚ ᱴᱷᱟᱭ ᱴᱷᱟᱭ ᱠᱚ ᱪᱮᱴᱟᱜ ᱦᱚᱪᱚᱜᱼᱟ᱾ ᱦᱳᱭ᱾ ᱱᱟᱥᱮ ᱱᱟᱥᱮ ᱠᱟᱛᱷᱟ ᱨᱮᱜᱮ, ᱫᱤᱭᱮ ᱵᱚᱠᱟ ᱵᱚᱠᱟ ᱠᱚ ᱠᱟᱹᱢᱤᱭᱟ ᱥᱮ ᱩᱞᱴᱟᱹ ᱩᱞᱴᱟᱹ ᱠᱟᱹᱢᱤ᱾ ᱡᱮ ᱴᱷᱟᱭ ᱴᱷᱟᱭ ᱠᱚ ᱪᱮᱴᱟᱜ ᱦᱚᱪᱚᱜᱼᱟ, ᱚᱱᱟ ᱠᱷᱟᱹᱛᱤᱨ ᱢᱚᱡᱟ ᱵᱩᱡᱷᱟᱹᱜᱼᱟ᱾ ᱛᱚ ᱠᱚᱢᱮᱰᱤ ᱢᱟᱱᱮ ᱜᱮ ᱫᱟᱞ ᱡᱚᱢ᱾ ᱦᱮᱸ᱾ ᱦᱮᱸ, ᱟᱪᱪᱷᱟ, ᱩᱯᱮᱱᱫᱨᱚ ᱦᱟᱸᱥᱫᱟ, ᱡᱚᱛᱚ ᱠᱚ ᱧᱮᱞᱛᱮ ᱟᱹᱰᱤ ᱢᱚᱡᱽ ᱵᱩᱡᱷᱟᱹᱜ ᱠᱟᱱᱟ᱾ ᱵᱟᱦᱟᱫᱩᱨ, ᱡᱚᱱ ᱟᱨ ᱥᱩᱠᱞᱟᱞ ᱫᱚ ᱟᱹᱰᱤ ᱟᱹᱰᱤ ᱥᱟᱨᱦᱟᱣ᱾ ᱱᱮᱪᱟᱨᱟᱞ ᱠᱚᱢᱮᱰᱤ, ᱨᱟᱢ ᱯᱨᱚᱥᱟᱫᱽ ᱨᱮ ᱥᱩᱯᱟᱨ ᱠᱚᱢᱮᱰᱤ ᱫᱟᱫᱟ, ᱟᱹᱰᱤ ᱞᱟᱸᱫᱟ ᱞᱟᱸᱫᱟ ᱠᱚᱲᱟ ᱜᱮ᱾ ᱠᱟᱴᱟᱯᱯᱟ ᱢᱟᱢᱟ, ᱵᱟᱦᱟᱫᱩᱨ ᱥᱚᱨᱮᱱ, ᱯᱷᱤᱢᱮᱞ ᱮᱠᱴᱤᱝ ᱥᱩᱯᱟᱨ, ᱟᱹᱰᱤ ᱟᱹᱰᱤ ᱥᱟᱨᱦᱟᱣ᱾ ᱟᱹᱰᱤ ᱵᱮᱥ ᱵᱷᱤᱰᱤᱭᱳ ᱵᱟᱦᱟᱫᱩᱨ ᱫᱟ, ᱱᱚᱝᱠᱟ ᱜᱮ ᱟᱨᱦᱚᱸ ᱢᱟᱲᱟᱝ ᱥᱮᱱ ᱥᱮᱱᱚᱜ ᱢᱮ᱾ ᱥᱤᱢᱟᱞ ᱢᱩᱨᱢᱩ, ᱟᱹᱰᱤ ᱟᱹᱰᱤ ᱥᱟᱨᱦᱟᱣ᱾ ᱰᱩᱢᱱᱤ ᱥᱚᱨᱮᱱ, ᱟᱹᱰᱤ ᱱᱟᱯᱟᱭ᱾ ᱡᱚᱢᱩᱱᱟ ᱢᱟᱨᱰᱤ, ᱥᱟᱹᱨᱤ ᱠᱟᱛᱷᱟ ᱠᱟᱱᱟ, ᱱᱟᱦᱟᱜ ᱡᱩᱜᱽ ᱨᱮ ᱱᱚᱣᱟ ᱠᱚ ᱦᱩᱭᱩᱜ ᱠᱟᱱ ᱜᱮᱭᱟ᱾ ᱥᱤᱝᱨᱟᱹᱭ ᱢᱩᱨᱢᱩ, ᱥᱟᱹᱜᱩᱱ ᱥᱮᱛᱟᱜ ᱥᱟᱱᱟᱢ ᱠᱚ, ᱟᱹᱰᱤ ᱱᱟᱯᱟᱭ ᱠᱚᱢᱮᱰᱤ, ᱳᱭᱮᱥᱴ ᱵᱮᱝᱜᱚᱞ ᱡᱷᱟᱲᱜᱨᱟᱢ ᱠᱷᱚᱱ ᱱᱩᱠᱤᱱ ᱦᱚᱸᱠᱤᱱ ᱞᱟᱹᱭ ᱥᱚᱫᱚᱨ ᱠᱟᱜᱼᱟ᱾ ᱟᱹᱰᱤ ᱟᱹᱰᱤ ᱥᱟᱨᱦᱟᱣ᱾ Nice comedy video, Sengal sir, the best comedy, Manoj ᱥᱤᱝ ᱟᱨ ᱫᱩᱠᱷᱩ ᱢᱩᱨᱢᱩ ᱠᱷᱟᱹᱞᱤ ᱠᱤᱱ ᱞᱟᱸᱫᱟ ᱠᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱟᱵᱟᱭᱮᱱᱟ ᱠᱚᱢᱮᱱᱴ ᱱᱚᱣᱟ ᱨᱮᱱᱟᱜ᱾ ᱛᱚ ᱟᱹᱰᱤ ᱫᱟᱢᱟᱱ ᱠᱚᱢᱮᱱᱴ ᱯᱮ ᱠᱚᱢᱮᱱᱴ ᱞᱮᱜᱼᱟ, ᱦᱳᱭ᱾ ᱯᱟᱲᱦᱟᱣ ᱟᱸᱡᱚᱢ ᱠᱮᱜᱼᱟ ᱞᱤᱧ᱾ ᱛᱚ ᱟᱯᱮ ᱦᱚᱸᱯᱮ ᱟᱸᱡᱚᱢ ᱠᱮᱫ ᱛᱟᱵᱚᱱᱟ, ᱯᱟᱲᱦᱟᱣ ᱠᱮᱜᱼᱟ ᱞᱤᱧ᱾ ᱛᱚ ᱥᱟᱱᱟᱢ ᱠᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱟᱨ ᱢᱤᱫ ᱫᱷᱟᱣ᱾ ᱛᱚ ᱱᱚᱝᱠᱟ ᱜᱮ ᱠᱚᱢᱮᱱᱴ ᱛᱟᱵᱚᱱ ᱯᱮ, ᱟᱹᱞᱤᱧ ᱪᱮᱥᱴᱟᱭᱟᱞᱤᱧ ᱟᱹᱞᱤᱧ ᱠᱚᱢᱮᱱᱴ ᱯᱟᱲᱦᱟᱣ ᱵᱟᱠᱷᱨᱟ, ᱪᱮᱫᱟᱜ ᱥᱮ ᱱᱚᱣᱟ ᱠᱚᱢᱮᱱᱴ ᱵᱷᱤᱰᱤᱭᱳ ᱚᱠᱟ ᱯᱟᱲᱦᱟᱣ ᱦᱩᱭᱩᱜ ᱠᱟᱱᱟ, ᱚᱱᱟ ᱦᱚᱸ ᱟᱹᱰᱤ ᱵᱟᱹᱲᱛᱤᱜ ᱠᱷᱟᱱ ᱚᱱᱟ ᱵᱟᱠᱚ ᱧᱮᱞᱟ, ᱦᱚᱲ ᱴᱷᱮᱱ ᱩᱱᱟᱹᱜ ᱚᱠᱛᱚ ᱵᱟᱹᱱᱩᱜᱼᱟ᱾ ᱚᱱᱟ ᱠᱷᱟᱹᱛᱤᱨ 10 ᱢᱤᱱᱤᱴ ᱵᱷᱤᱛᱤᱨ ᱨᱮᱜᱮ ᱞᱤᱧ ᱫᱚᱦᱚᱭᱮᱫᱼᱟ, 9-10 ᱢᱤᱱᱤᱴ ᱵᱷᱤᱛᱤᱨ ᱨᱮ ᱪᱟᱵᱟ ᱵᱟᱠᱷᱨᱟ ᱞᱤᱧ ᱪᱮᱥᱴᱟᱭᱮᱫᱼᱟ᱾ ᱦᱳᱭ᱾ ᱢᱤᱢᱤᱫ ᱫᱷᱟᱣ ᱞᱚᱝ ᱜᱚᱫᱚᱜ ᱠᱟᱱᱟ, ᱟᱹᱞᱤᱧᱟᱜ ᱴᱨᱟᱭ ᱫᱚ 10 ᱢᱤᱱᱤᱴ ᱵᱷᱤᱛᱤᱨ ᱞᱤᱧ ᱫᱚᱦᱚᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ ᱱᱮᱠᱥᱴ ᱥᱚᱱᱰᱮ ᱨᱮ, ᱱᱚᱝᱠᱟ ᱜᱮ ᱥᱚᱱᱰᱮ ᱛᱮᱞᱟ ᱟᱹᱜᱩ ᱠᱟᱛᱮ ᱞᱤᱧ ᱥᱮᱴᱮᱨᱮᱜᱼᱟ᱾ ᱦᱳᱭ᱾ ᱛᱚ ᱤᱱᱟᱹᱜ ᱫᱷᱟᱹᱵᱤᱡ ᱟᱹᱞᱤᱧ ᱵᱤᱫᱟᱹᱭ ᱞᱤᱧ ᱦᱟᱛᱟᱣᱟ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾